ᱚᱱᱟ ᱥᱟᱶᱛᱮ ᱥᱟᱹᱫᱷᱩ ᱨᱟᱢᱪᱟᱸᱫᱽ, ᱠᱚᱵᱤ ᱜᱩᱨᱩ ᱥᱟᱹᱫᱷᱩ ᱨᱟᱢᱪᱟᱸᱫᱽ ᱟᱜ ᱯᱟᱸᱡᱟ ᱯᱚᱨᱟᱭᱱᱤ ᱨᱮ ᱞᱟᱥᱟᱬᱦᱮᱫ ᱜᱚᱰ ᱡᱚᱦᱟᱨ᱾ ᱚᱱᱟ ᱥᱟᱶᱛᱮ ᱨᱟᱢᱫᱟᱥ ᱴᱩᱰᱩ ᱨᱟᱹᱥᱠᱟᱹ ᱟᱜ ᱯᱟᱸᱡᱟ ᱯᱚᱨᱟᱭᱱᱤ ᱨᱮ ᱞᱟᱥᱟᱬᱦᱮᱫ ᱜᱚᱰ ᱡᱚᱦᱟᱨ᱾ ᱚᱱᱟ ᱛᱟᱭᱚᱢ ᱱᱚᱣᱟ ᱢᱟᱹᱱ ᱢᱟᱹᱪᱤ ᱨᱮ ᱫᱩᱲᱩᱵ ᱟᱠᱟᱱ ᱥᱟᱱᱟᱢ ᱯᱮᱲᱟ ᱠᱚ ᱟᱨ ᱱᱚᱣᱟ ᱥᱟᱢᱟᱝ ᱨᱮ ᱫᱩᱲᱩᱵ ᱟᱠᱟᱱ ᱜᱚ ᱵᱟᱵᱟ, ᱵᱚᱭᱦᱟ ᱢᱤᱥᱤ, ᱢᱟᱨᱟᱝ ᱠᱚᱫᱚ ᱤᱧᱟᱹᱜ ᱞᱟᱥᱟᱬᱦᱮᱫ ᱜᱚᱰ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ᱾ ᱱᱤᱛᱚᱜ ᱚᱱᱚᱬᱦᱮ ᱟᱠᱷᱲᱟ ᱮᱦᱚᱵᱚᱜ ᱠᱟᱱ ᱛᱟᱵᱚᱱᱟ᱾ ᱡᱚᱛᱚ ᱜᱮᱵᱚᱱ ᱵᱟᱲᱟᱭᱟ ᱚᱱᱚᱬᱦᱮ ᱫᱚ ᱪᱮᱫ ᱠᱟᱱᱟ᱾ ᱚᱱᱚᱬᱦᱮ ᱫᱚ ᱚᱛ ᱥᱮᱨᱢᱟ ᱥᱟᱶ, ᱵᱤᱨ ᱵᱩᱨᱩ ᱨᱮᱱᱟᱜ ᱫᱟᱨᱮ ᱱᱟᱹᱲᱤ ᱥᱟᱶ, ᱡᱤᱣᱤ ᱡᱤᱭᱟᱹᱞᱤ, ᱪᱤᱢᱛᱤ ᱯᱤᱯᱤᱲᱤ ᱥᱟᱶ, ᱢᱟᱱᱣᱟ ᱟᱨ ᱢᱟᱱᱣᱟ ᱦᱟᱜ ᱵᱮᱵᱷᱟᱨ ᱥᱟᱶ, ᱵᱚᱸᱜᱟ ᱵᱩᱨᱩ, ᱚᱛ ᱫᱷᱟᱹᱨᱛᱤ, ᱡᱟᱭᱜᱟ ᱮᱢᱟᱱ ᱢᱮᱥᱟ ᱠᱟᱛᱮ ᱜᱮ ᱚᱱᱚᱬᱦᱮ ᱠᱚᱫᱚ ᱵᱮᱱᱟᱣ ᱪᱮ ᱜᱟᱛᱷᱟᱣ ᱟᱠᱟᱱᱟ᱾ ᱚᱱᱚᱬᱦᱮ ᱨᱮᱫᱚ ᱮᱱᱟᱝ ᱡᱟᱦᱟᱸ ᱫᱚ ᱥᱮᱫᱟᱭ ᱦᱟᱯᱲᱟᱢ ᱵᱤᱫᱟᱹᱞ ᱠᱚ ᱨᱮᱭᱟᱜ ᱟᱨ ᱱᱤᱛᱟᱜ ᱚᱱᱚᱬᱦᱮ ᱨᱮᱫᱚ ᱱᱤᱛᱟᱜ ᱜᱷᱚᱴᱚᱱ, ᱯᱟᱹᱨᱥᱤ ᱦᱟᱨᱚᱯ, ᱨᱟᱡᱽᱟᱹᱨᱤ, ᱥᱟᱶᱛᱟ ᱟᱹᱨᱤ, ᱨᱟᱭᱨᱤᱛ, ᱞᱟᱭᱼᱞᱟᱠᱪᱟᱨ, ᱫᱷᱚᱨᱚᱢ ᱠᱚᱨᱚᱢ, ᱩᱭᱦᱟᱹᱨ ᱮᱢᱟᱱᱟᱜ ᱪᱮᱛᱟᱱ ᱨᱮ ᱡᱚᱱᱚᱲᱟᱣ ᱛᱟᱦᱮᱱ ᱠᱟᱱᱟ᱾ ᱚᱱᱚᱬᱦᱮ ᱫᱚ ᱡᱤᱭᱚᱱ ᱨᱮᱱᱟᱜ ᱢᱚᱱᱮ ᱚᱱᱛᱚᱨ ᱠᱟᱱᱟ᱾ ᱢᱚᱱᱮ ᱚᱱᱛᱚᱨ ᱨᱮᱭᱟᱜ ᱥᱚᱫᱚᱨ ᱫᱚ ᱟᱹᱲᱟᱹ ᱠᱟᱱᱟ, ᱢᱮᱱᱠᱷᱟᱱ ᱡᱤᱭᱚᱱ ᱨᱮᱱᱟᱜ ᱢᱚᱱᱮ ᱚᱱᱛᱚᱨ ᱥᱚᱫᱚᱨ ᱫᱚ ᱟᱞᱜᱟ ᱠᱟᱛᱷᱟ ᱫᱚ ᱵᱟᱝ ᱠᱟᱱᱟ᱾ ᱪᱤᱠᱟᱹᱛᱮ ᱟᱹᱲᱟᱹ ᱟᱨ ᱵᱟᱝ ᱯᱟᱹᱨᱥᱤ ᱨᱮᱭᱟᱜ ᱱᱚᱣᱟ ᱥᱚᱫᱚᱨ ᱫᱚ ᱵᱟᱭ ᱯᱩᱨᱩᱱ ᱠᱚᱜᱼᱟ, ᱡᱚᱠᱷᱚᱱ ᱱᱚᱣᱟ ᱠᱚᱨᱮ ᱢᱟᱱᱣᱟ ᱦᱟᱜ ᱩᱭᱦᱟᱹᱨ ᱨᱮᱱᱟᱜ ᱮᱞᱟᱝ ᱟᱨ ᱫᱟᱲᱮ ᱵᱟᱭ ᱢᱮᱥᱟᱜᱼᱟ᱾ ᱚᱱᱚᱬᱦᱮ ᱨᱮᱫᱚ ᱚᱱᱚᱬᱦᱤᱭᱟᱹᱣᱟᱜ ᱢᱚᱱᱮ ᱚᱱᱛᱚᱨ ᱡᱷᱟᱞᱠᱟᱜᱼᱟ, ᱢᱮᱱᱠᱷᱟᱱ ᱚᱱᱚᱬᱦᱮ ᱛᱟᱭ ᱥᱟᱡᱟᱣ ᱥᱟᱶᱟᱨ ᱞᱟᱹᱜᱤᱫ ᱟᱡᱟᱜ ᱱᱤᱡᱚᱨᱟᱜ ᱟᱹᱭᱠᱟᱹᱣ ᱥᱟᱶ ᱥᱟᱶᱛᱮ ᱥᱟᱱᱟᱢ ᱦᱚᱲᱟᱜ ᱟᱹᱭᱠᱟᱹᱣ ᱠᱚ ᱡᱟᱣᱨᱟᱭᱟ, ᱢᱮᱥᱟᱭᱟ ᱟᱨ ᱜᱩᱛᱩ ᱜᱟᱞᱟᱝ ᱠᱟᱛᱮ ᱟᱡᱟᱜ ᱚᱱᱚᱬᱦᱮ ᱠᱚᱭ ᱡᱟᱣᱨᱟᱭᱟ ᱟᱨ ᱜᱟᱵᱟᱱ ᱠᱟᱛᱮ ᱚᱞ ᱛᱚᱞᱟᱭ᱾ ᱥᱟᱶᱦᱮᱫ ᱟᱨ ᱚᱱᱚᱬᱦᱮ ᱫᱚ ᱵᱷᱮᱜᱟᱨ ᱵᱷᱮᱜᱟᱨ ᱫᱚ ᱵᱟᱝ ᱠᱟᱱᱟ᱾ ᱥᱟᱶᱦᱮᱫ ᱵᱚᱫᱚᱞᱚᱜ ᱠᱷᱟᱱ ᱚᱱᱚᱬᱦᱮ ᱦᱚᱸ ᱵᱚᱫᱚᱞᱚᱜ ᱜᱮᱭᱟ᱾ ᱚᱱᱟᱛᱮ ᱢᱮᱱᱟᱠᱚ, ᱚᱠᱛᱚ ᱟᱨ ᱥᱟᱶᱦᱮᱫ ᱨᱮᱱᱟᱜ ᱥᱟᱹᱠᱷᱤ ᱥᱚᱵᱷᱟᱭᱟᱭ ᱚᱱᱚᱬᱦᱮ ᱫᱚ᱾ ᱥᱟᱱᱟᱢ ᱠᱚᱜᱮ ᱵᱚᱱ ᱵᱟᱲᱟᱭᱟ, ᱥᱟᱶᱦᱮᱫ ᱫᱚ ᱥᱟᱶᱛᱟ ᱨᱮᱭᱟᱜ ᱟᱹᱨᱥᱤ ᱠᱟᱱᱟ᱾ ᱱᱚᱣᱟ ᱟᱹᱨᱥᱤ ᱨᱮᱫᱚ ᱚᱱᱟ ᱜᱮ ᱧᱮᱞ ᱧᱟᱢᱚᱜᱼᱟ, ᱡᱟᱦᱟᱸ ᱫᱚ ᱥᱟᱶᱛᱟ ᱨᱮ ᱢᱮᱱᱟᱜᱼᱟ᱾ ᱫᱷᱟᱹᱨᱛᱤ ᱨᱮᱭᱟᱜ ᱥᱟᱹᱨᱤ ᱜᱮ ᱥᱟᱶᱛᱟ ᱨᱮᱭᱟᱜ ᱥᱟᱹᱨᱤ ᱠᱟᱱᱟ᱾ ᱚᱱᱟᱛᱮ ᱟᱹᱨᱥᱤ ᱢᱮᱱᱛᱮ ᱢᱤᱫ ᱚᱱᱚᱬᱦᱮ ᱩᱭᱦᱟᱹᱨ ᱜᱚᱫᱟᱹᱧ᱾ ᱚᱱᱚᱬᱦᱮ ᱛᱮᱫᱚ ᱯᱟᱹᱴᱷᱩᱣᱟᱹ ᱠᱚ ᱫᱤᱥ ᱦᱩᱫᱤᱥ ᱮᱢ ᱨᱮᱭᱟᱜ ᱠᱟᱛᱷᱟ ᱫᱚ ᱵᱟᱝ ᱠᱟᱱᱟ, ᱢᱮᱱᱠᱷᱟᱱ ᱱᱚᱣᱟ ᱛᱮᱫᱚ ᱢᱚᱱᱮ ᱨᱮᱭᱟᱜ ᱚᱱᱛᱚᱨ ᱢᱚᱱᱮ ᱮᱵᱷᱮᱱᱟᱭ ᱟᱨ ᱥᱚᱛ ᱫᱤᱥᱟᱹ ᱨᱮᱭᱟᱜ ᱩᱭᱦᱟᱹᱨᱮ ᱟᱹᱜᱩᱭᱟ᱾ ᱚᱱᱮ ᱠᱚ ᱢᱮᱱ, ᱡᱩᱞᱩᱜ ᱫᱤᱣᱲᱟ ᱞᱮᱠᱟ ᱚᱱᱚᱬᱦᱮ ᱫᱚ᱾ ᱱᱤᱛ ᱫᱚ ᱚᱠᱛᱚ ᱵᱚᱫᱚᱞᱚᱜ ᱠᱟᱱᱟ᱾ ᱱᱚᱣᱟ ᱵᱚᱫᱚᱞᱚᱜ ᱚᱠᱛᱚ ᱨᱮ ᱥᱟᱶᱦᱮᱫ ᱥᱟᱶ ᱥᱟᱶᱛᱮ ᱚᱱᱚᱬᱦᱮ ᱠᱚᱦᱚᱸ ᱵᱚᱫᱚᱞᱚᱜ ᱠᱟᱱᱟ᱾ ᱱᱤᱛ ᱫᱚ ᱚᱱᱚᱬᱦᱤᱭᱟᱹ ᱠᱚ ᱚᱠᱛᱚ ᱱᱟᱹᱯᱤᱛ ᱠᱚ ᱚᱞᱮᱫᱟ᱾ ᱱᱚᱣᱟ ᱚᱠᱛᱚ, ᱱᱚᱣᱟ ᱡᱩᱜᱽ ᱨᱤᱱ ᱦᱚᱲ ᱪᱮᱫ ᱠᱚ ᱪᱮᱠᱟᱭᱮᱫᱟ, ᱥᱟᱶᱛᱟ ᱨᱮᱭᱟᱜ ᱵᱟᱹᱲᱤᱡ ᱟᱨ ᱧᱩᱛᱟᱹᱛ ᱡᱟᱦᱟᱸ ᱢᱮᱱᱟᱜᱼᱟ, ᱚᱱᱟ ᱥᱟᱦᱟ ᱞᱟᱹᱜᱤᱫ ᱫᱚ ᱥᱟᱶᱦᱮᱫ ᱫᱚ ᱢᱤᱫ ᱡᱩᱞᱩᱜ ᱫᱤᱣᱲᱟ ᱵᱟᱹᱛᱤ ᱞᱮᱠᱟ᱾ ᱱᱚᱣᱟ ᱧᱩᱛᱟᱹᱛ ᱨᱮ ᱦᱚᱨ ᱩᱫᱩᱜ ᱠᱟᱛᱮ ᱟᱵᱚᱭ ᱟᱹᱭᱩᱨᱮᱫ ᱵᱚᱱᱟ ᱚᱱᱟ ᱢᱟᱨᱥᱟᱞ ᱦᱚᱨ ᱛᱮ᱾ ᱚᱱᱟ ᱚᱱᱚᱬᱦᱮ ᱛᱮᱫᱚ ᱥᱟᱶᱛᱟ ᱨᱮ ᱱᱟᱣᱟ ᱮᱵᱷᱮᱱ, ᱱᱟᱣᱟ ᱪᱮᱴᱠᱟᱨ ᱵᱚᱱ ᱟᱹᱜᱩᱭᱮᱫ ᱠᱟᱱᱟ᱾ ᱚᱱᱚᱬᱦᱮ ᱨᱮᱫᱚ ᱚᱱᱚᱬᱦᱤᱭᱟᱹᱣᱟᱜ ᱠᱟᱹᱨᱫᱷᱟᱹᱱᱤ ᱟᱨ ᱚᱱᱛᱚᱨ ᱢᱚᱱᱮ ᱨᱮᱭᱟᱜ ᱩᱭᱦᱟᱹᱨ ᱥᱟᱢᱟᱝᱚᱜᱼᱟ᱾ ᱱᱚᱣᱟᱛᱮ ᱥᱟᱶᱛᱟ ᱨᱮ ᱵᱚᱱᱚᱫᱚᱞ ᱮ ᱟᱹᱜᱩᱭᱟ, ᱱᱚᱣᱟ ᱛᱮᱫᱚ ᱚᱱᱛᱚᱨ ᱢᱚᱱᱮ ᱪᱮᱸᱜᱷᱟᱭᱟᱭ, ᱱᱚᱣᱟ ᱛᱮᱜᱮ ᱥᱟᱶᱛᱟ ᱨᱮᱱᱟᱜ ᱟᱹᱨᱤᱪᱟᱹᱞᱤ, ᱟᱪᱟᱨ ᱵᱮᱵᱷᱟᱨ, ᱟᱹᱱ ᱟᱹᱨᱤ ᱦᱚᱸᱵᱚ ᱵᱟᱰᱟᱭ ᱫᱟᱲᱮᱭᱟᱜᱼᱟ᱾ ᱱᱚᱣᱟ ᱫᱚ ᱡᱤᱭᱚᱱ ᱥᱟᱶ ᱡᱚᱱᱚᱲᱟᱣ ᱛᱟᱦᱮᱱ ᱛᱮ ᱢᱚᱱᱮ ᱨᱮ ᱨᱟᱹᱥᱠᱟᱹᱭ ᱥᱟᱨᱥᱟᱣᱟ᱾ ᱚᱱᱟᱛᱮ ᱱᱤᱛᱚᱜ ᱫᱚ ᱢᱟ ᱚᱱᱚᱬᱦᱮ ᱵᱚᱱ ᱟᱸᱡᱚᱢ ᱞᱮᱜᱮ᱾